ᱡᱚᱦᱟᱨ ᱜᱮ ᱥᱟᱱᱟᱢ ᱠᱚ᱾ ᱵᱟᱜᱰᱚᱵᱟ ᱟᱹᱫᱤᱵᱟᱹᱥᱤ ᱢᱟᱨᱥᱟᱞ ᱥᱟᱹᱜᱩᱱ ᱠᱞᱟᱵᱟᱜ ᱠᱩᱨᱩᱢᱩᱴᱩ ᱛᱮ ᱟᱞᱮ ᱵᱟᱸᱠᱩᱲᱟ ᱚᱞ ᱟᱹᱫᱤᱵᱟᱹᱥᱤ ᱥᱟᱱᱛᱟᱞ ᱥᱴᱩᱰᱮᱱᱴᱥ ᱮᱥᱳᱥᱤᱭᱮᱥᱚᱱ ᱯᱟᱦᱴᱟ ᱠᱷᱚᱱᱟᱜ ᱞᱮ ᱟᱯᱮ ᱴᱷᱮᱱ ᱞᱮ ᱦᱮᱡ ᱥᱮᱴᱮᱨ ᱠᱟᱱᱟ᱾ ᱡᱚᱛᱚ ᱜᱮᱵᱚᱱ ᱵᱟᱰᱟᱭᱟ, ᱥᱟᱨᱟ ᱫᱮᱥ ᱡᱩᱲᱮ, ᱥᱟᱨᱟ ᱵᱷᱟᱨᱚᱛ ᱵᱚᱨᱥᱚ ᱡᱩᱲᱮ ᱡᱟᱦᱟᱸ ᱢᱚᱦᱟᱢᱟᱨᱤ ᱮᱦᱚᱵ ᱟᱠᱟᱱᱟ, ᱚᱱᱟ ᱠᱷᱚᱱᱟᱜ ᱵᱟᱧᱪᱟᱣ ᱫᱚ ᱡᱚᱛᱚ ᱜᱮᱵᱚᱱ ᱪᱮᱥᱴᱟᱭᱮᱫᱟ᱾ ᱥᱚᱨᱠᱟᱨ ᱠᱚ ᱪᱮᱥᱴᱟᱭᱮᱫᱟ, ᱟᱵᱚ ᱢᱟᱹᱱᱢᱤ ᱡᱟᱹᱛᱤ ᱵᱚᱱ ᱪᱮᱥᱴᱟᱭᱮᱫᱟ, ᱠᱤᱱᱛᱩ ᱠᱤᱪᱷᱩ ᱠᱤᱪᱷᱩ ᱡᱟᱭᱜᱟ ᱨᱮ ᱟᱵᱚᱣᱟᱜ ᱟᱹᱰᱤ ᱟᱹᱰᱤ ᱨᱚᱠᱚᱢ ᱵᱷᱮᱫᱟᱵᱷᱮᱫ ᱦᱚᱛᱮᱡ ᱛᱮ ᱥᱮ ᱟᱵᱚᱣᱟᱜ ᱵᱟᱵᱚᱱ ᱵᱩᱡᱽ ᱛᱮ, ᱟᱵᱚ ᱟᱹᱰᱤ ᱦᱚᱲ ᱢᱟᱹᱱᱢᱤ ᱵᱟᱵᱚᱱ ᱵᱩᱡᱽ ᱛᱮ ᱱᱤᱭᱟᱹ ᱨᱳᱜᱽ ᱵᱟᱹᱲᱛᱤ ᱪᱟᱞᱟᱜ ᱠᱟᱱᱟ᱾ ᱪᱮᱫᱟᱜ ᱥᱮ ᱟᱵᱚ ᱵᱟᱰᱟᱭᱟᱵᱚᱱ, ᱡᱚᱠᱷᱚᱱ ᱪᱤᱱ ᱨᱮ ᱦᱩᱭ ᱞᱮᱱᱟ ᱱᱤᱭᱟᱹ ᱨᱳᱜᱽ, ᱟᱵᱚ ᱫᱚᱵᱚᱱ ᱢᱚᱱᱮ ᱞᱮᱫᱟ ᱡᱮ ᱵᱷᱟᱨᱚᱛᱵᱚᱨᱥᱚ ᱠᱤ ᱦᱤᱡᱩᱜᱼᱟ ᱡᱟᱦᱟᱸ ᱛᱤᱥ? ᱵᱟᱵᱚᱱ ᱪᱤᱱᱛᱟᱹ ᱞᱮᱫᱟ᱾ ᱠᱤᱱᱛᱩ ᱱᱤᱭᱟᱹ ᱨᱳᱜᱽ ᱜᱚᱴᱟ ᱫᱤᱥᱚᱢ ᱟᱥᱛᱮ ᱟᱥᱛᱮ ᱡᱟᱨᱠᱷᱟᱲ ᱪᱟᱵᱟᱭᱮᱫᱟᱭ᱾ ᱥᱮᱥ ᱯᱚᱨᱡᱚᱱᱛᱚ ᱟᱵᱚ ᱱᱚᱰᱮ ᱵᱷᱟᱨᱚᱛᱵᱚᱨᱥᱚ ᱨᱮ ᱦᱮᱡ ᱟᱠᱟᱱᱟᱭ᱾ ᱮᱨᱯᱚᱨ ᱵᱚᱱ ᱞᱟᱹᱭᱫᱟ ᱵᱷᱟᱨᱚᱛᱵᱚᱨᱥᱚ ᱨᱮ ᱦᱮᱡ ᱟᱠᱟᱱᱟ ᱛᱚ, ᱠᱤᱱᱛᱩ ᱟᱵᱚ ᱵᱟᱸᱠᱩᱲᱟ ᱠᱤ ᱦᱮᱡ ᱟᱠᱟᱱᱟ? ᱟᱵᱚ ᱫᱚᱵᱚᱱ ᱢᱚᱱᱮᱭᱮᱫᱟ ᱦᱮᱸ, ᱵᱟᱸᱠᱩᱲᱟ ᱨᱮ ᱵᱟᱝ ᱦᱮᱡ ᱫᱟᱲᱮᱭᱟᱜᱼᱟ, ᱠᱤᱱᱛᱩ ᱠᱳᱞᱠᱟᱛᱟ ᱨᱮ ᱚᱞᱨᱮᱰᱤ ᱦᱮᱡ ᱟᱠᱟᱱᱟ᱾ ᱟᱥᱛᱮ ᱟᱥᱛᱮ ᱱᱤᱭᱟᱹ ᱨᱳᱜᱽ ᱡᱩᱫᱤ ᱱᱤᱭᱟᱹ ᱟᱵᱚ ᱢᱚᱫᱽᱫᱷᱮ ᱱᱤᱭᱟᱹ ᱡᱩᱫᱤ ᱵᱟᱵᱚᱱ, ᱟᱵᱚᱣᱟᱜ ᱢᱚᱱᱮ ᱠᱷᱚᱱᱟᱜ ᱡᱩᱫᱤ ᱵᱟᱵᱚᱱ ᱨᱤᱠᱟᱹᱭᱟ, ᱛᱚ ᱱᱤᱭᱟᱹ ᱨᱳᱜᱽ ᱵᱟᱵᱚᱱ ᱟᱴᱠᱟᱣ ᱫᱟᱲᱮᱭᱟᱜᱼᱟ᱾ ᱪᱮᱫ ᱞᱮᱠᱟ? ᱡᱟᱦᱟᱸ ᱥᱚᱨᱠᱟᱨ ᱛᱚᱨᱚᱯᱷ ᱠᱷᱚᱱᱟᱜ ᱥᱮ ᱡᱟᱦᱟᱸ ᱵᱤᱥᱥᱚ ᱥᱚᱝᱥᱛᱷᱟ ᱫᱤᱵᱚᱥ ᱢᱮᱱᱟᱜᱼᱟ, ᱥᱟᱥᱛᱷᱚ ᱥᱚᱝᱥᱛᱷᱟ ᱫᱤᱵᱚᱥ, ᱩᱱᱠᱩ ᱠᱚ ᱞᱟᱹᱭ ᱦᱚᱪᱚᱭᱮᱫᱟ ᱡᱮ ᱱᱤᱭᱟᱹ ᱨᱳᱜᱽ ᱨᱮᱱᱟᱜ ᱠᱳᱱᱳ ᱨᱟᱱ ᱵᱟᱹᱱᱩᱜᱼᱟ᱾ ᱛᱟᱦᱚᱞᱮ ᱪᱤᱠᱟᱹ ᱛᱮᱵᱚᱱ ᱪᱤᱠᱟᱹᱭᱟ? ᱛᱟᱦᱚᱞᱮ ᱢᱤᱫᱴᱮᱱ ᱜᱮ, ᱱᱤᱭᱟᱹ ᱨᱳᱜᱽ ᱨᱮᱱᱟᱜ ᱢᱤᱫᱴᱮᱱ ᱜᱮ ᱟᱵᱚᱣᱟᱜ ᱤᱭᱟᱹ ᱛᱟᱵᱚᱱ, ᱡᱮ ᱟᱵᱚ ᱥᱳᱥᱟᱞ ᱰᱤᱥᱴᱮᱱᱥ, ᱢᱟᱱᱮ ᱢᱤᱫ ᱦᱚᱲ ᱠᱷᱚᱱᱟᱜ ᱚᱯᱚᱨ ᱦᱚᱲ ᱢᱚᱫᱽᱫᱷᱮ ᱨᱮ ᱠᱟᱹᱡ ᱜᱮᱯ ᱛᱟᱦᱮᱱ ᱢᱟ, ᱛᱮᱸᱜᱚ ᱨᱮᱦᱚᱸ, ᱨᱚᱯᱚᱲ ᱨᱮᱦᱚᱸ᱾ ᱪᱮᱫᱟᱜ ᱥᱮ ᱱᱤᱭᱟᱹ ᱨᱳᱜᱽ ᱫᱚ ᱡᱮ ᱵᱷᱟᱭᱨᱟᱥ ᱢᱮᱱᱟᱭᱟ, ᱩᱱᱤ ᱫᱚ ᱥᱩᱫᱷᱩ ᱥᱳᱨ ᱪᱟᱞᱟᱣ ᱞᱮᱱᱠᱷᱟᱱ ᱜᱮ ᱢᱤᱫ ᱦᱚᱲ ᱠᱷᱚᱱᱟᱜ ᱢᱤᱫ ᱦᱚᱲᱮ ᱩᱪᱟᱹᱲᱚᱜᱼᱟ, ᱵᱟᱠᱷᱟᱱ ᱫᱚ ᱵᱟᱭ ᱩᱪᱟᱹᱲ ᱫᱟᱲᱮᱭᱟᱜᱼᱟ᱾ ᱟᱵᱚ ᱡᱩᱫᱤ ᱥᱳᱥᱟᱞ ᱰᱤᱥᱴᱮᱱᱥ ᱵᱚᱱ ᱛᱮᱭᱟᱨ ᱵᱚᱱ ᱛᱟᱦᱮᱱᱟ, ᱩᱱᱤ ᱵᱷᱟᱭᱨᱟᱥ ᱫᱚ ᱢᱤᱫ ᱦᱚᱲ ᱠᱷᱚᱱᱟᱜ ᱢᱤᱫ ᱦᱚᱲᱮ ᱵᱟᱭ ᱪᱟᱞᱟᱣ ᱫᱟᱲᱮᱭᱟᱜᱼᱟ᱾ ᱚᱱᱟ ᱢᱤᱫᱴᱮᱱ ᱵᱮᱯᱟᱨ᱾ ᱫᱤᱛᱤᱭᱚ ᱦᱩᱭᱩᱜ ᱠᱟᱱᱟ, ᱡᱟᱦᱟᱸ ᱥᱮᱫ ᱵᱚᱱ ᱩᱰᱩᱠᱚᱜ ᱠᱟᱱᱟ, ᱚᱠᱚᱭ ᱦᱚᱲ ᱥᱟᱞᱟᱜ ᱵᱚᱱ ᱧᱟᱯᱟᱢ ᱠᱟᱱᱟ, ᱵᱟᱵᱚᱱ ᱧᱟᱯᱟᱢ ᱠᱟᱱᱟ, ᱵᱟᱵᱚᱱ ᱵᱩᱡᱽ ᱫᱟᱲᱮᱭᱟᱜᱼᱟ᱾ ᱩᱱᱤ ᱚᱠᱟ ᱠᱷᱚᱱᱟᱜ ᱦᱮᱡ ᱟᱠᱟᱱᱟ, ᱵᱟᱭ ᱦᱮᱡ ᱟᱠᱟᱱᱟ, ᱵᱟᱵᱚᱱ ᱵᱟᱲᱟᱭᱟ᱾ ᱥᱳ ᱩᱱ ᱥᱚᱢᱚᱭ ᱪᱤᱠᱟᱹᱭᱟ, ᱚᱲᱟᱜ ᱨᱩᱣᱟᱹᱲ ᱛᱚᱨᱟ ᱡᱩᱫᱤ ᱥᱮᱱᱤᱴᱟᱭᱡᱟᱨ ᱛᱟᱦᱮᱱᱟ, ᱦᱚᱭᱛᱳ ᱥᱮᱱᱤᱴᱟᱭᱡᱟᱨ ᱡᱷᱚᱛᱚ ᱴᱷᱮᱱ ᱵᱟᱹᱱᱩᱜᱼᱟ, ᱚᱱᱟ ᱠᱷᱟᱹᱛᱤᱨ ᱰᱮᱴᱚᱞ ᱥᱟᱵᱟᱱ ᱵᱟ ᱞᱟᱭᱤᱯᱷ ᱵᱚᱭ ᱥᱟᱵᱟᱱ ᱡᱟᱦᱟᱸ ᱢᱮᱱᱟᱜᱼᱟ, ᱚᱱᱟᱛᱮ ᱢᱤᱱᱤᱢᱟᱢ 20 ᱥᱮᱠᱮᱱᱰ, ᱥᱩᱫᱷᱩ ᱟᱹᱨᱩᱵ ᱠᱟᱛᱮ ᱫᱚ ᱵᱟᱝ ᱦᱩᱭᱩᱜᱼᱟ, ᱢᱤᱱᱤᱢᱟᱢ 20 ᱥᱮᱠᱮᱱᱰ ᱛᱤ ᱠᱚ ᱜᱟᱥᱟᱣ ᱠᱮᱫᱟ ᱵᱚᱱ, ᱡᱟᱸᱜᱟ ᱠᱚᱵᱚᱱ ᱟᱹᱨᱩᱵ ᱠᱮᱫᱟ, ᱛᱟᱨᱯᱚᱨᱮ ᱚᱲᱟᱜ ᱵᱚᱱ ᱵᱚᱞᱚᱱᱟ, ᱛᱟᱨᱯᱚᱨᱮ ᱡᱟᱦᱟᱱᱟᱜ ᱵᱚᱱ ᱡᱚᱢᱟ ᱥᱮ ᱛᱟᱨᱯᱚᱨ ᱡᱟᱦᱟᱱᱟᱜ ᱵᱚᱱ ᱡᱚᱴᱮᱫᱟ᱾ ᱤᱱᱟᱹᱜᱤᱧ ᱞᱟᱹᱭᱟ᱾ ᱟᱨ ᱢᱤᱫᱴᱮᱱ ᱞᱟᱹᱭᱟ ᱡᱮ ᱚᱲᱟᱜ ᱵᱟᱭᱨᱮ ᱨᱮᱱ ᱡᱟᱦᱟᱸᱭ ᱠᱚ ᱦᱤᱡᱩᱜᱼᱟ, ᱵᱟᱭᱨᱮ ᱨᱮᱱ ᱡᱟᱦᱟᱸᱭ ᱠᱚ ᱦᱤᱡᱩᱜᱼᱟ, ᱩᱱᱠᱩ ᱫᱚ ᱫᱟᱭᱟ ᱠᱟᱛᱮ ᱢᱮᱛᱟ ᱠᱚᱯᱮ, ᱟᱯᱮ ᱫᱚ ᱚᱲᱟᱜ ᱨᱮᱜᱮ ᱛᱟᱦᱮᱱ ᱯᱮ, ᱵᱟᱭᱨᱮ ᱫᱚ 14 ᱫᱤᱱ ᱫᱚ ᱵᱟᱭᱨᱮ ᱟᱞᱚᱯᱮ ᱩᱰᱩᱠᱚᱜᱼᱟ᱾ ᱠᱟᱨᱚᱱ ᱩᱱᱤ ᱢᱚᱫᱽᱫᱷᱮ ᱡᱩᱫᱤ ᱥᱚᱝᱠᱨᱚᱢᱚᱱ ᱛᱟᱦᱮᱱᱟ, ᱚᱱᱟ ᱥᱚᱝᱠᱨᱚᱢᱚᱱ ᱟᱯᱮ ᱢᱚᱫᱽᱫᱷᱮ ᱨᱮ ᱪᱟᱞᱟᱣ ᱛᱮ ᱵᱮᱥᱤ ᱥᱚᱢᱚᱭ ᱵᱟᱝ ᱞᱟᱜᱟᱜᱼᱟ᱾ ᱛᱚ ᱡᱟᱦᱟᱸᱭ ᱵᱟᱭᱨᱮ ᱠᱷᱚᱱᱟᱜ ᱠᱚ ᱦᱤᱡᱩᱜ ᱜᱮᱭᱟ, ᱟᱹᱰᱤ ᱯᱮᱲᱟ ᱢᱮᱱᱟᱜ ᱠᱚᱜᱮᱭᱟ, ᱦᱤᱡᱩᱜ ᱜᱮᱭᱟ ᱠᱚ, ᱩᱱᱠᱩ ᱫᱚᱧ ᱢᱮᱛᱟ ᱠᱚᱣᱟ 14 ᱫᱤᱱ ᱡᱟᱛᱮ ᱟᱭᱟᱜ ᱨᱩᱢ ᱨᱮᱜᱮ ᱛᱟᱦᱮᱱ ᱢᱟᱭ, ᱟᱭᱟᱜ ᱚᱲᱟᱜ ᱨᱮᱜᱮ ᱛᱟᱦᱮᱱ ᱢᱟᱭ᱾ ᱴᱷᱤᱠ ᱟᱪᱷᱮ, ᱛᱟᱦᱚᱞᱮ ᱱᱤᱝᱠᱟᱹ ᱞᱟᱹᱭᱛᱮ ᱟᱹᱰᱤ ᱜᱮᱵᱚᱱ ᱵᱟᱲᱟᱭᱟ ᱟᱵᱚ ᱫᱚ ᱵᱤᱵᱷᱤᱱᱱᱚ ᱨᱮᱸᱜᱮᱡ ᱠᱟᱹᱢᱤ ᱡᱚᱝ ᱦᱚᱲ ᱠᱟᱱᱟ ᱵᱚᱱ᱾ ᱟᱞᱮ ᱱᱤᱝᱠᱟᱹ ᱠᱷᱚᱵᱚᱨ ᱞᱮ ᱧᱟᱢ ᱠᱮᱫᱟ ᱡᱮ ᱱᱤᱭᱟᱹ ᱟᱛᱳ ᱨᱮᱦᱚᱸ ᱟᱹᱰᱤ ᱨᱮᱸᱜᱮᱡ ᱦᱚᱲ ᱢᱮᱱᱟᱜ ᱠᱚᱣᱟ, ᱡᱟᱦᱟᱸᱭ ᱦᱚᱭᱛᱳ ᱠᱟᱹᱢᱤ ᱠᱚ ᱵᱟᱠᱚ ᱪᱟᱞᱟᱣ ᱫᱟᱲᱮᱭᱟᱜ ᱠᱟᱱᱟ, ᱛᱚᱵᱮ ᱡᱚᱢ ᱦᱚᱸ ᱵᱟᱝ ᱡᱩᱴᱟᱹᱜ ᱠᱟᱱ ᱛᱟᱠᱚᱣᱟ᱾ ᱥᱳ ᱟᱯᱮᱭᱟᱜ ᱠᱟᱛᱷᱟ ᱩᱭᱦᱟᱹᱨ ᱠᱟᱛᱮ ᱜᱮ ᱟᱞᱮ ᱩᱱ ᱡᱷᱟᱹᱞ ᱠᱷᱚᱱᱟᱜ ᱞᱮ ᱦᱮᱡ ᱟᱠᱟᱱᱟ, ᱡᱟᱛᱮ ᱟᱯᱮᱭᱟᱜ ᱟᱞᱮ ᱥᱟᱢᱚᱨᱛᱷᱚ ᱚᱱᱩᱡᱟᱭᱤ ᱡᱟᱦᱟᱸ ᱛᱤᱱᱟᱹᱜ ᱜᱚᱲᱚ ᱥᱚᱯᱚᱦᱚᱫ ᱟᱯᱮ ᱴᱷᱮᱱ ᱞᱮ ᱮᱢ ᱫᱟᱲᱮᱭᱟᱜ ᱢᱟ, ᱚᱱᱟ ᱛᱮᱜᱮ ᱟᱞᱮ ᱱᱚᱰᱮ ᱞᱮ ᱦᱮᱡ ᱥᱮᱴᱮᱨ ᱟᱠᱟᱱᱟ᱾ ᱢᱟ ᱛᱟᱦᱚᱞᱮ ᱵᱮᱥᱤ ᱵᱟᱵᱚᱱ ᱫᱮᱨᱤᱭᱟ, ᱟᱫᱚ ᱟᱵᱚᱣᱟᱜ ᱠᱟᱹᱢᱤ ᱵᱚᱱ ᱮᱦᱚᱵ ᱛᱟᱵᱚᱱᱟ᱾